ᱮᱢᱟᱱ ᱠᱚᱠᱚ ᱵᱤᱨ ᱥᱚᱦᱤᱫ ᱮᱱᱟ ᱠᱚ᱾ ᱚᱱᱠᱟᱜᱮ 6 ᱯᱷᱮᱵᱽᱨᱩᱣᱟᱨᱤ 1949 ᱥᱟᱞ ᱨᱮ ᱨᱟᱭᱨᱚᱝᱯᱩᱨ ᱥᱩᱨ, ᱚᱱᱟ ᱫᱚ ᱜᱩᱞᱤ ᱜᱩᱸᱰᱩᱨᱤᱭᱟᱹ ᱠᱚ ᱢᱮᱛᱟᱜᱼᱟ, ᱚᱱᱟ ᱜᱩᱸᱰᱩᱨᱤᱭᱟᱹ ᱟᱹᱛᱩ ᱨᱮ ᱚᱱᱠᱟᱜᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱡᱟᱣᱨᱟ ᱞᱮᱱᱟ᱾ ᱩᱱᱠᱩ ᱦᱚᱸ ᱫᱤᱥᱚᱢ ᱫᱩᱜ ᱞᱟᱹᱜᱤᱫ ᱜᱮ, ᱚᱱᱟ ᱢᱚᱭᱩᱨᱵᱷᱚᱸᱡᱽ ᱯᱨᱚᱫᱮᱥ ᱫᱩᱜ ᱞᱟᱹᱜᱤᱫ ᱜᱮ ᱩᱱᱠᱩ ᱦᱚᱸᱠᱚ ᱡᱟᱣᱨᱟ ᱞᱮᱱ ᱛᱟᱦᱮᱸᱫ᱾ ᱩᱱ ᱡᱚᱦᱚᱜ ᱢᱟ ᱱᱟᱣᱟ ᱱᱟᱣᱟ ᱥᱚᱨᱠᱟᱨ ᱠᱚ ᱵᱮᱱᱟᱣ ᱠᱮᱫᱼᱟ, ᱵᱷᱟᱨᱚᱛ ᱥᱚᱨᱠᱟᱨ, ᱡᱚᱣᱟᱦᱚᱨᱞᱟᱞ ᱱᱮᱦᱨᱩ ᱯᱨᱚᱫᱷᱟᱱ ᱢᱚᱱᱛᱨᱤ ᱟᱨ ᱥᱚᱨᱫᱟᱨ ᱯᱚᱴᱮᱞ ᱩᱱᱤ ᱦᱳᱢ ᱢᱤᱱᱤᱥᱴᱟᱨ ᱮ ᱛᱟᱦᱮᱸᱭᱟ᱾ ᱩᱱᱠᱩ ᱠᱚ ᱱᱩᱭ ᱥᱩᱱᱟᱨᱟᱢ ᱥᱚᱨᱮᱱ ᱠᱚ ᱥᱟᱵ ᱤᱫᱤ ᱠᱮᱫᱮᱭᱟ ᱫᱤᱞᱞᱤ ᱛᱮ᱾ ᱟᱨ ᱩᱱ ᱡᱚᱦᱚᱜ ᱨᱟᱡᱟ ᱪᱮᱫ ᱞᱮᱠᱟᱭ ᱪᱚᱠᱨᱟᱱᱛᱚ ᱠᱮᱫᱼᱟ ᱧᱮᱞ ᱢᱮ, ᱟᱵᱚᱨᱮᱱ ᱟᱹᱫᱤᱵᱟᱹᱥᱤ ᱠᱚ, ᱥᱟᱱᱛᱟᱲ ᱠᱚ ᱵᱮᱥᱤ ᱜᱮ ᱢᱚᱭᱩᱨᱵᱷᱚᱸᱡᱽ ᱨᱮᱫᱚ ᱢᱮᱱᱟᱜ ᱵᱚᱱᱟ᱾ ᱟᱵᱚᱭᱤᱡ ᱥᱚᱨᱠᱟᱨ, ᱟᱵᱚᱭᱤᱡ ᱨᱟᱡᱟ ᱩᱱᱤ ᱛᱟᱦᱮᱸᱭᱟᱭ, ᱩᱱᱤ ᱡᱚᱠᱷᱚᱱ ᱥᱚᱨᱠᱟᱨ ᱡᱚᱠᱷᱚᱱ ᱠᱚ ᱱᱚᱜᱼᱚ ᱱᱚᱝᱠᱟ ᱥᱣᱟᱫᱷᱤᱱᱮᱱ ᱛᱟᱭᱚᱢ ᱦᱟᱱᱟ ᱱᱟᱣᱟ ᱠᱟᱛᱷᱟ ᱠᱚᱠᱚ ᱪᱟᱹᱞᱩ ᱠᱮᱜᱼᱟ, ᱩᱱᱠᱩ ᱫᱚ ᱪᱮᱫ ᱞᱮᱠᱟᱛᱮ ᱱᱚᱣᱟ ᱵᱚᱱ ᱨᱮᱡ ᱠᱚᱣᱟ, ᱚᱱᱟ ᱢᱤᱫᱴᱟᱝ ᱠᱩᱨᱩᱢᱩᱴᱩ ᱠᱚ ᱪᱷᱩᱴᱟᱹᱣ ᱮᱱᱟ᱾ ᱟᱨ ᱚᱱᱟ ᱠᱷᱟᱹᱛᱤᱨ ᱜᱮ ᱨᱟᱡᱟ ᱛᱟᱭᱚᱢ ᱫᱚᱭ ᱢᱮᱱ ᱠᱮᱜᱼᱟ, ᱤᱧ ᱫᱚ ᱫᱤᱥᱚᱢ ᱫᱚ ᱱᱤᱛᱚᱜ ᱫᱚ ᱤᱧᱟᱹᱜ ᱦᱟᱛ ᱨᱮᱫᱚ ᱵᱟᱹᱱᱩᱜ ᱟᱱᱟ᱾ ᱱᱚᱣᱟ ᱫᱚ ᱟᱹᱰᱤ ᱩᱠᱩ ᱠᱟᱛᱷᱟ ᱠᱟᱱᱟ᱾ ᱩᱠᱩ ᱨᱮᱜᱮ ᱛᱟᱦᱮᱱᱟ, ᱱᱤᱛᱚᱜ ᱫᱷᱟᱹᱵᱤᱡ ᱦᱚᱸ ᱫᱤᱠᱩ ᱵᱟᱠᱚ ᱥᱚᱫᱚᱨᱮᱜᱼᱟ᱾ ᱟᱞᱮ ᱫᱚ, ᱤᱧ ᱫᱚ ᱱᱤᱛᱚᱜ ᱫᱚ ᱵᱟᱹᱱᱩᱜ ᱤᱧᱟ, ᱯᱨᱚᱡᱟ ᱠᱚᱭᱤᱡ, ᱯᱨᱚᱡᱟ ᱟᱱᱫᱳᱞᱚᱱ ᱨᱤᱱᱤᱡ ᱢᱟᱦᱟᱯᱩᱨᱠᱷᱟᱹ ᱱᱮᱛᱟ ᱥᱩᱱᱟᱹᱨᱟᱢ ᱥᱚᱨᱮᱱ, ᱩᱱᱤ ᱴᱷᱮᱱ ᱜᱮ ᱤᱧᱟᱹᱜ ᱫᱟᱲᱮ ᱫᱚᱧ ᱪᱟᱞ ᱟᱠᱟᱫᱼᱟ᱾ ᱟᱯᱮ ᱩᱱᱤ ᱜᱮ ᱠᱩᱞᱤᱭᱮ ᱯᱮ, ᱟᱯᱮ ᱫᱤᱥᱚᱢᱮ ᱮᱢᱟ ᱯᱮᱭᱟ ᱪᱮ ᱵᱟᱯᱮ ᱮᱢᱟ ᱯᱮᱭᱟ᱾ ᱮᱱᱠᱷᱟᱱ ᱱᱩᱭ ᱠᱚ ᱥᱟᱵ ᱤᱫᱤ ᱠᱮᱫᱮᱭᱟ ᱫᱤᱞᱞᱤ᱾ ᱫᱤᱞᱞᱤ ᱨᱮ ᱡᱚᱠᱷᱚᱱ ᱠᱚ ᱥᱟᱵ ᱤᱫᱤ ᱠᱮᱫᱮᱭᱟ, ᱚᱸᱰᱮ ᱪᱮᱫ ᱠᱚᱪᱚ ᱠᱚ ᱪᱮᱠᱟ ᱠᱮᱫᱟ, ᱵᱟᱨᱚ ᱵᱟᱠᱟᱞ ᱡᱚᱢ ᱠᱚ ᱥᱟᱞᱟᱜ ᱪᱮᱫ ᱠᱚᱪᱚ ᱠᱚ ᱮᱢᱟᱫ ᱫᱮᱭᱟ, ᱮᱢᱟᱱ ᱠᱮᱫᱟ, ᱚᱱᱠᱟᱛᱮ ᱩᱱᱤᱭᱟᱜ ᱢᱟᱛᱷᱟ ᱠᱚ ᱜᱩᱞᱢᱟᱞ ᱠᱟᱫᱟ ᱠᱚ᱾ ᱟᱨ ᱚᱱᱠᱟ ᱛᱩᱞᱩᱡ ᱜᱮ ᱚᱸᱰᱮ ᱡᱚᱠᱷᱚᱱ ᱪᱮᱫ ᱠᱚᱨᱮ ᱪᱚᱝ ᱮᱜᱽᱨᱤᱢᱮᱱᱴ ᱠᱚᱨᱮ ᱠᱚ, ᱨᱟᱡᱟ ᱦᱚᱸᱭ ᱛᱟᱦᱮᱸᱜᱼᱟ, ᱨᱟᱡᱟ ᱦᱚᱸᱭ ᱥᱟᱭᱤᱱ ᱮᱫ ᱠᱚᱣᱟᱭ ᱚᱸᱰᱮ, ᱚᱱᱟ ᱠᱚᱫᱚ ᱡᱚᱛᱚᱣᱟᱜ ᱠᱟᱹᱢᱤ ᱠᱚ ᱴᱷᱤᱠ ᱴᱷᱟᱠ ᱠᱮᱜᱼᱟ ᱠᱚ᱾ ᱱᱚᱛᱮ ᱨᱮ ᱯᱷᱮᱵᱽᱨᱩᱣᱟᱨᱤ 6 ᱛᱟᱹᱨᱤᱠᱷ ᱦᱤᱞᱳᱜ ᱚᱱᱟ ᱜᱩᱸᱰᱩᱨᱤ ᱟᱹᱛᱩ ᱨᱮ ᱡᱚᱠᱷᱚᱱ ᱞᱟᱠᱷ ᱞᱟᱠᱷ ᱦᱚᱲ ᱠᱚᱠᱚ ᱡᱟᱣᱨᱟ ᱟᱠᱟᱱᱟ, ᱩᱱᱠᱩ ᱠᱚ ᱢᱮᱱᱮᱜᱼᱟ, ᱥᱩᱱᱟᱹᱨᱟᱢ ᱥᱚᱨᱮᱱ ᱢᱟ ᱫᱤᱞᱞᱤ ᱪᱟᱞᱟᱣ ᱟᱠᱟᱱᱟᱭ, ᱚᱸᱰᱮ ᱠᱷᱚᱱ ᱨᱩᱣᱟᱹᱲ ᱞᱮᱱᱠᱷᱟᱱ ᱜᱮ ᱱᱚᱣᱟ ᱫᱚ ᱡᱷᱟᱲᱠᱷᱚᱸᱰ ᱫᱤᱥᱚᱢ ᱱᱟᱦᱟᱜ ᱧᱩᱛᱩᱢᱚᱜᱼᱟ ᱢᱮᱱᱛᱮ, ᱚᱱᱟᱛᱮ ᱛᱟᱺᱜᱤ ᱛᱟᱲᱟᱜ ᱨᱮ ᱚᱱᱟ ᱡᱟᱭᱜᱟ ᱨᱮ ᱩᱱᱠᱩ ᱠᱚ ᱥᱮᱛᱟᱜ ᱵᱟᱹᱥᱭᱟᱹᱢ ᱠᱷᱚᱱ ᱯᱚᱴᱚᱢ ᱫᱟᱠᱟ ᱟᱱᱛᱮ ᱠᱚ ᱚᱸᱰᱮ ᱠᱚ ᱤᱭᱟᱹ ᱠᱟᱱᱟ᱾ ᱟᱨ ᱟᱜ ᱥᱟᱨ ᱠᱟᱹᱯᱤ ᱛᱟᱨᱣᱟᱲᱮ ᱚᱱᱟ ᱠᱚᱦᱚᱸ ᱠᱚ ᱟᱹᱜᱩ ᱞᱟᱜᱼᱟ᱾ ᱚᱸᱰᱮ ᱩᱱᱠᱩ ᱛᱟᱭᱚᱢ ᱫᱚ ᱱᱚᱝᱠᱟ ᱠᱚ ᱨᱚᱲ ᱦᱚᱪᱚ ᱠᱮᱫᱮᱭᱟ ᱠᱚ, ᱟᱢᱨᱮᱱ ᱦᱚᱲ ᱢᱮᱛᱟ ᱠᱚᱢ, ᱠᱷᱚᱵᱚᱨ ᱵᱷᱮᱡᱟᱭ ᱢᱮ, ᱱᱚᱣᱟ ᱫᱚ ᱥᱟᱱᱛᱤ ᱛᱮᱵᱚᱱ ᱢᱤᱴᱤᱝᱟ, ᱱᱚᱣᱟ ᱫᱚ ᱠᱟᱹᱯᱤ ᱛᱟᱨᱣᱟᱲᱮ ᱟᱜ ᱥᱟᱨ ᱮᱢᱟᱱ ᱱᱚᱣᱟ ᱠᱚᱫᱚ ᱟᱞᱚᱯᱮ ᱟᱹᱜᱩᱭᱟ᱾ ᱮᱱᱠᱷᱟᱱ ᱩᱱᱠᱩ ᱪᱮᱫ ᱠᱚ ᱪᱮᱠᱟ ᱠᱮᱜᱼᱟ? ᱚᱱᱟ ᱜᱩᱸᱰᱩᱨᱤᱭᱟᱹ ᱟᱹᱛᱩ ᱫᱷᱟᱨᱮ ᱫᱷᱟᱨᱮ ᱛᱮ ᱜᱩᱲᱤᱭᱟᱹ ᱜᱟᱰᱟ ᱢᱮᱱᱛᱮ ᱢᱤᱫᱴᱟᱝ ᱦᱚᱯᱚᱱ ᱫᱷᱟᱨᱟ ᱜᱟᱰᱟ ᱚᱱᱠᱟᱛᱮ ᱞᱤᱸᱡᱤᱜ ᱠᱟᱱᱟ, ᱱᱟᱹᱭ ᱱᱟᱦᱟᱜ᱾ ᱟᱫᱚ ᱚᱱᱟ ᱠᱚᱨᱮ, ᱚᱱᱟ ᱜᱟᱰᱟ ᱵᱟᱹᱞᱤ ᱠᱚᱨᱮ ᱠᱚ ᱚᱱᱟ ᱦᱟᱹᱛᱭᱟᱹᱨ ᱠᱚᱫᱚ ᱠᱚ ᱛᱚᱯᱟ ᱵᱟᱲᱟ ᱠᱟᱛᱮ ᱮᱠᱮᱱ ᱦᱚᱲ ᱛᱮᱠᱚ ᱚᱸᱰᱮ ᱠᱚ ᱥᱮᱴᱮᱨ ᱮᱱᱟ᱾ ᱱᱩᱭ ᱡᱚᱠᱷᱚᱱ ᱫᱤᱞᱞᱤ ᱠᱷᱚᱱ ᱠᱚ ᱟᱹᱜᱩ ᱠᱮᱫᱮᱭᱟ, ᱵᱟᱹᱨᱯᱟᱫᱟ ᱠᱷᱚᱱ, ᱛᱟᱭᱚᱢ ᱫᱚ ᱦᱟᱸᱜ ᱠᱚ ᱯᱩᱞᱤᱥ ᱠᱚ, ᱢᱤᱞᱤᱴᱟᱨᱤ ᱠᱚ᱾ ᱵᱩᱡᱷᱟᱹᱣ ᱥᱮ? ᱰᱮᱵᱷᱞᱚᱯᱢᱮᱱᱴ ᱫᱚ ᱱᱤᱛᱚᱜ ᱟᱵᱚᱣᱟᱜ ᱫᱚ ᱵᱟᱹᱱᱩᱜᱼᱟ ᱩᱱᱟᱹᱜ ᱫᱚ᱾ ᱚᱱᱟ ᱠᱷᱟᱹᱛᱤᱨ ᱛᱮ ᱱᱩᱠᱩ ᱟᱵᱚ ᱠᱚ ᱢᱟᱱᱮ ᱢᱟᱲᱟᱝ ᱥᱮᱫ ᱠᱚ ᱚᱨ ᱟᱹᱜᱩ ᱵᱚᱱᱟ ᱢᱮᱱᱛᱮ ᱚᱱᱟ ᱜᱮ ᱱᱟᱦᱟᱜ ᱩᱭᱦᱟᱹᱨ ᱫᱚ᱾ ᱟᱪᱪᱷᱟ, ᱟᱹᱰᱤ ᱟᱹᱰᱤ ᱫᱷᱚᱱᱭᱚᱵᱟᱫ᱾ ᱟᱨ ᱦᱮᱡ ᱥᱮᱴᱮᱨ ᱮᱱᱟ ᱟᱨ ᱛᱮᱦᱮᱧ ᱯᱨᱚᱛᱷᱚᱢ ᱥᱮᱨᱢᱟ ᱱᱚᱝᱠᱟ ᱫᱩᱲᱩᱵ ᱫᱩᱯᱲᱩᱵ ᱠᱷᱟᱹᱛᱤᱨ ᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱦᱤᱡᱩᱜ ᱥᱮᱨᱢᱟ ᱠᱚᱫᱚ ᱟᱨᱦᱚᱸ ᱵᱮᱥ ᱞᱮᱠᱟ ᱵᱚ ᱢᱟᱱᱟᱣᱟ ᱢᱮᱱᱛᱮ ᱤᱧᱟᱹᱜ ᱟᱥᱟ᱾ ᱡᱚᱛᱚ ᱠᱚᱜᱮ ᱡᱚᱦᱟᱨ᱾ ᱦᱳᱭ, ᱟᱫᱚ ᱥᱟᱱᱛᱟᱲ ᱛᱮ ᱛᱟᱦᱞᱮ ᱵᱟᱲᱟᱭ ᱞᱮᱠᱟ ᱛᱟᱦᱮᱸ ᱱᱚᱣᱟ ᱠᱟᱹᱢᱤ ᱠᱟᱱᱟ ᱢᱮᱱᱛᱮ ᱫᱚ᱾ ᱟᱫᱚ ᱚᱱᱟ ᱠᱚᱫᱚ ᱱᱟᱦᱟᱜ ᱵᱚ ᱵᱟᱲᱟᱭ ᱦᱚᱪᱚ ᱠᱚᱣᱟ᱾ ᱦᱳᱭ, ᱡᱮ ᱟᱹᱛᱩ ᱨᱮ, ᱟᱹᱛᱩ ᱨᱮ ᱢᱟᱲᱟᱝ ᱨᱮᱜᱮ ᱱᱚᱝᱠᱟᱱᱟᱜ ᱠᱚ ᱵᱮᱱᱟᱣ ᱠᱟᱛᱮ ᱜᱚᱴᱟ ᱵᱚ ᱟᱠᱟᱭᱟ᱾ ᱦᱳᱭ, ᱡᱮ ᱟᱹᱛᱩ ᱨᱮ ᱢᱤᱫᱴᱮᱱ ᱵᱟᱲᱟᱭᱟᱠᱚ ᱛᱚ, ᱡᱮ ᱪᱮᱫ ᱞᱮᱠᱟ ᱨᱮ ᱠᱷᱚᱵᱚᱨ ᱥᱮᱴᱮᱨᱚᱜᱼᱟ ᱢᱮᱱᱛᱮ ᱫᱚ᱾ ᱚᱱᱟ ᱦᱚᱸ ᱢᱤᱫᱴᱮᱱ ᱱᱮᱛᱟᱨ ᱢᱟ ᱢᱳᱵᱟᱭᱤᱞ ᱡᱚᱛᱚ ᱦᱚᱲᱟᱜ ᱢᱮᱱᱟᱜᱼᱟ ᱪᱮ᱾ ᱚᱠᱚᱭ ᱡᱮᱴᱟ ᱢᱮᱱᱟᱭ ᱩᱱᱤ ᱴᱷᱮᱱ ᱥᱚᱸᱜᱮ ᱢᱮᱥᱮᱡᱽ ᱪᱟᱞᱟᱜᱼᱟ, ᱦᱮᱸ? ᱚᱱᱠᱟ ᱠᱟᱛᱮ ᱱᱤᱛᱚᱜ ᱫᱚ ᱠᱷᱚᱵᱚᱨ ᱨᱮᱭᱟᱜ ᱫᱚ, ᱠᱷᱚᱵᱚᱨ ᱮᱢᱚᱜ ᱨᱮᱭᱟᱜ ᱫᱚ ᱚᱥᱩᱵᱤᱫᱷᱟ ᱠᱚᱫᱚ ᱪᱮᱫ ᱦᱚᱸ ᱵᱟᱹᱱᱩᱜᱼᱟ᱾ ᱦᱳᱭ᱾ ᱵᱟᱪᱮ, ᱦᱮᱸ? ᱟᱪᱪᱷᱟ, ᱢᱟ ᱛᱚᱵᱮ ᱱᱚᱰᱮ ᱜᱮ ᱫᱩᱲᱩᱵ ᱫᱩᱯᱲᱩᱵ ᱫᱚᱵᱚᱱ ᱢᱩᱪᱟᱹᱫᱟ᱾